ᱡᱚᱦᱟᱨ ᱜᱮ ᱥᱟᱱᱟᱢ ᱜᱟᱛᱮ ᱟᱨ ᱵᱚᱭᱦᱟ ᱠᱚ, ᱛᱮᱦᱮᱧᱟᱜ ᱱᱚᱣᱟ ᱱᱟᱣᱟ ᱟᱠᱷᱲᱟ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧᱟᱜ ᱱᱚᱣᱟ ᱟᱠᱷᱲᱟ ᱨᱮᱫᱚ ᱵᱚᱱ ᱜᱟᱞᱚᱪ ᱜᱚᱴᱟᱭᱟ ᱞᱩᱜᱩᱵᱩᱨᱩ ᱜᱷᱟᱱᱴᱟ ᱵᱟᱲᱤ ᱛᱤᱥ ᱦᱩᱭᱩᱜᱼᱟ ᱟᱨ ᱚᱸᱰᱮᱱᱟᱜ ᱠᱟᱹᱢᱤ ᱦᱚᱨᱟ ᱠᱚ᱾ ᱞᱩᱜᱩᱵᱩᱨᱩ ᱜᱷᱟᱱᱴᱟ ᱵᱟᱲᱤ ᱫᱷᱚᱨᱚᱢ ᱜᱟᱲ 22 ᱥᱮᱨᱢᱟ ᱡᱮᱜᱮᱛ ᱡᱟᱠᱟᱛ ᱥᱟᱨᱱᱟ ᱫᱷᱚᱨᱚᱢ ᱢᱟᱨᱟᱝ ᱥᱮᱢᱞᱮᱫ ᱥᱟᱹᱜᱩᱱ ᱢᱟᱦᱟ ᱥᱚᱦᱨᱟᱭ ᱵᱚᱸᱜᱟ ᱠᱩᱱᱟᱹᱢᱤ, ᱤᱝᱨᱮᱡᱤ ᱢᱟᱹᱦᱤᱛ 7 ᱟᱨ 8 ᱱᱚᱵᱷᱮᱢᱵᱚᱨ 2022, ᱞᱩᱜᱩᱵᱩᱨᱩ ᱜᱷᱟᱱᱴᱟ ᱵᱟᱲᱤ ᱫᱷᱚᱨᱚᱢ ᱜᱟᱲ ᱨᱮᱱᱟᱜ ᱟᱹᱠᱤᱞ ᱦᱟᱯᱲᱟᱢ ᱫᱷᱚᱨᱚᱢ ᱫᱚᱨᱵᱟᱨ ᱪᱟᱹᱴᱟᱹᱱᱤ ᱨᱮ ᱫᱷᱚᱨᱚᱢ ᱫᱩᱯᱲᱩᱵ ᱫᱚ ᱴᱷᱟᱹᱣᱠᱟᱹ ᱟᱠᱟᱱᱟ᱾ ᱱᱚᱣᱟ ᱫᱩᱯᱲᱩᱵ ᱨᱮ ᱫᱤᱥᱚᱢ ᱫᱤᱥᱚᱢ ᱨᱤᱱ ᱥᱟᱶᱛᱟ ᱫᱩᱞᱟᱹᱲᱤᱭᱟᱹ, ᱥᱟᱶᱛᱟ ᱥᱩᱥᱟᱹᱨᱤᱭᱟᱹ, ᱡᱟᱹᱛᱤ ᱫᱚᱨᱚᱫᱤᱭᱟᱹ, ᱢᱟᱹᱡᱷᱤ ᱵᱟᱵᱟ, ᱯᱟᱨᱜᱟᱱᱟ ᱵᱟᱵᱟ, ᱵᱷᱚᱫᱨᱟᱱ ᱠᱚ ᱟᱨ ᱫᱤᱥᱚᱢ ᱫᱤᱥᱚᱢ ᱨᱤᱱ ᱥᱟᱱᱟᱢ ᱦᱚᱲ ᱠᱚ ᱱᱟᱱᱟ ᱦᱩᱱᱟᱹᱨ ᱮᱱᱮᱡ ᱥᱮᱨᱮᱧ, ᱛᱷᱩᱛᱤ ᱠᱟᱹᱦᱱᱤ, ᱵᱚᱸᱜᱟ ᱵᱩᱨᱩ ᱠᱟᱹᱦᱱᱤ ᱟᱨ ᱫᱤᱥᱚᱢ ᱫᱤᱥᱚᱢ ᱨᱮᱱᱟᱜ ᱵᱟᱯᱞᱟ, ᱵᱷᱟᱸᱰᱟᱱ, ᱪᱷᱩᱛ, ᱪᱷᱟᱹᱴᱭᱟᱹᱨ, ᱨᱟᱭ ᱨᱤᱛ, ᱟᱹᱨᱤᱪᱟᱹᱞᱤ ᱮᱢᱟᱱ ᱜᱟᱞᱢᱟᱨᱟᱣ ᱦᱩᱭᱩᱜᱼᱟ᱾ ᱚᱱᱟᱛᱮ ᱱᱮᱰᱟ ᱴᱷᱟᱹᱣᱠᱟᱹ ᱟᱠᱟᱱ ᱫᱤᱱ ᱨᱮ ᱞᱩᱜᱩᱵᱩᱨᱩ ᱯᱩᱦᱩ ᱞᱮᱠᱟ ᱵᱚᱱ ᱥᱮᱴᱮᱨᱚᱜ ᱢᱟ ᱟᱨ ᱵᱚᱸᱜᱟ ᱵᱩᱨᱩ ᱫᱷᱚᱨᱚᱢ ᱠᱚᱨᱚᱢ ᱠᱟᱛᱷᱟ ᱵᱚᱱ ᱟᱛᱟᱝ ᱟᱸᱡᱽᱞᱮ ᱢᱟ᱾ ᱥᱟᱶᱛᱮ ᱥᱟᱡᱽ ᱥᱤᱜᱟᱹᱨ ᱦᱚᱨᱚᱜ ᱵᱟᱸᱫᱮ ᱟᱛᱮ ᱵᱚᱱ ᱥᱮᱴᱮᱨᱚᱜ ᱢᱟ᱾ ᱚᱱᱟ ᱞᱟᱹᱜᱤᱫ ᱫᱷᱚᱨᱚᱢ ᱫᱚᱨᱵᱟᱨ ᱜᱟᱲ ᱫᱟᱨᱟᱢ ᱨᱮ ᱢᱮᱱᱟᱭᱟ᱾ ᱱᱤᱛᱚᱜ ᱵᱚᱱ ᱧᱮᱞᱟ ᱚᱸᱰᱮᱱᱟᱜ ᱠᱟᱹᱢᱤ ᱦᱚᱨᱟ ᱠᱚ᱾ ᱤᱝᱨᱮᱡᱤ ᱢᱟᱹᱦᱤᱛ 7 ᱱᱚᱵᱷᱮᱢᱵᱚᱨ 2022 ᱥᱳᱢᱵᱟᱨ ᱦᱤᱞᱚᱜ ᱛᱤᱠᱤᱱ ᱛᱟᱨᱟᱥᱤᱧ ᱫᱤᱥᱚᱢ ᱯᱮᱲᱟ ᱫᱟᱨᱟᱢ ᱫᱟᱜ, ᱧᱤᱫᱟᱹ 8 ᱵᱟᱡᱮ ᱠᱷᱚᱱ 9 ᱵᱟᱡᱮ ᱦᱟᱹᱵᱤᱡ ᱫᱚ ᱥᱚᱲᱮ ᱡᱚᱢ, ᱚᱱᱟ ᱛᱟᱭᱚᱢ ᱧᱤᱫᱟᱹ 9 ᱵᱟᱡᱮ ᱠᱷᱚᱱ 10 ᱵᱟᱡᱮ ᱦᱟᱹᱵᱤᱡ ᱫᱚ ᱫᱤᱥᱚᱢ ᱯᱮᱲᱟ ᱥᱟᱶᱛᱮ ᱜᱟᱞᱚᱪ, ᱧᱤᱫᱟᱹ 11 ᱵᱟᱡᱮ ᱠᱷᱚᱱ 2 ᱵᱟᱡᱮ ᱦᱟᱹᱵᱤᱡ ᱫᱚ ᱱᱟᱭᱠᱮ ᱦᱚᱛᱮᱛᱮ ᱯᱮᱲᱟ ᱥᱟᱶᱛᱮ ᱞᱩᱜᱩᱵᱩᱨᱩ ᱫᱷᱤᱨᱤᱜᱚᱲ ᱫᱚᱞᱟᱱ ᱨᱮ ᱵᱚᱸᱜᱟ ᱵᱩᱨᱩ᱾ ᱤᱱᱟᱹ ᱛᱟᱭᱚᱢ 8 ᱱᱚᱵᱷᱮᱢᱵᱚᱨ 2022 ᱢᱚᱝᱜᱚᱞᱵᱟᱨ ᱦᱤᱞᱚᱜᱟᱜ ᱠᱟᱹᱢᱤ ᱦᱚᱨᱟ ᱠᱚ᱾ ᱥᱮᱛᱟᱜ ᱥᱤᱸᱜᱟᱹᱲ ᱵᱮᱲᱟ 6 ᱵᱟᱡᱮ ᱠᱷᱚᱱ 7 ᱵᱟᱡᱮ ᱦᱟᱹᱵᱤᱡ ᱯᱩᱱᱟᱹᱭ ᱛᱷᱟᱱ ᱫᱷᱚᱨᱚᱢ ᱜᱟᱲ ᱫᱚᱨᱵᱟᱨ ᱪᱟᱹᱴᱟᱹᱱᱤ ᱨᱮ ᱵᱚᱸᱜᱟ ᱵᱩᱨᱩ᱾ ᱤᱱᱟᱹ ᱛᱟᱭᱚᱢ 8 ᱵᱟᱡᱮ ᱠᱷᱚᱱ 8:30 ᱵᱟᱡᱮ ᱦᱟᱹᱵᱤᱡ ᱞᱩᱜᱩ ᱵᱟᱵᱟᱦᱟᱜ ᱪᱷᱟᱴᱠᱟ, ᱢᱮᱱᱫᱚ ᱫᱷᱤᱨᱚᱲ ᱠᱟᱯᱟᱴ ᱨᱮ ᱵᱚᱸᱜᱟ ᱵᱩᱨᱩ᱾ ᱤᱱᱟᱹ ᱛᱟᱭᱚᱢ 8:30 ᱵᱟᱡᱮ ᱠᱷᱚᱱ 9:30 ᱵᱟᱡᱮ ᱦᱟᱹᱵᱤᱡ ᱵᱚᱸᱜᱟ ᱵᱷᱳᱜᱽ ᱦᱟᱹᱴᱤᱧ᱾ ᱤᱱᱟᱹ ᱛᱟᱭᱚᱢ 9:30 ᱵᱟᱡᱮ ᱠᱷᱚᱱ ᱫᱚ ᱟᱹᱛᱩ ᱨᱤᱱ ᱢᱟᱹᱡᱷᱤ ᱵᱟᱵᱟ ᱟᱨ ᱱᱟᱭᱠᱮ ᱵᱟᱵᱟ ᱠᱚ ᱢᱟᱱᱚᱛ᱾ ᱛᱤᱠᱤᱱ 2 ᱵᱟᱡᱮ ᱠᱷᱚᱱ ᱫᱚ ᱢᱟᱨᱟᱝ ᱯᱮᱲᱟ ᱫᱟᱨᱟᱢ ᱫᱟᱜ, 2:30 ᱵᱟᱡᱮ ᱠᱷᱚᱱ ᱫᱚ ᱫᱤᱭᱟᱹᱲᱟ ᱵᱟᱹᱛᱤ ᱡᱮᱨᱮᱫ, ᱚᱱᱟ ᱛᱟᱭᱚᱢ ᱫᱟᱨᱟᱢ ᱫᱟᱜ ᱥᱮᱨᱮᱧ᱾ ᱵᱮᱲᱟ ᱦᱟᱹᱥᱩᱨ 6 ᱵᱟᱡᱮ ᱠᱷᱚᱱ ᱧᱤᱫᱟᱹ 11 ᱵᱟᱡᱮ ᱦᱟᱹᱵᱤᱡ ᱫᱚ ᱫᱷᱚᱨᱚᱢ ᱵᱟᱠᱷᱮᱲ, ᱧᱤᱫᱟᱹ 11 ᱵᱟᱡᱮ ᱠᱷᱚᱱ 11:30 ᱵᱟᱡᱮ ᱦᱟᱹᱵᱤᱡ ᱫᱚ ᱯᱮᱲᱟ ᱠᱚ ᱫᱷᱚᱨᱚᱢ ᱜᱩᱨᱩ ᱥᱟᱶᱛᱮ ᱠᱩᱠᱞᱤ, ᱧᱤᱫᱟᱹ 11:30 ᱵᱟᱡᱮ ᱠᱷᱚᱱ ᱫᱤᱥᱚᱢ ᱫᱤᱥᱚᱢ ᱨᱮᱱᱟᱜ ᱮᱱᱮᱡ ᱥᱮᱨᱮᱧ ᱨᱟᱹᱥᱠᱟᱹ ᱨᱚᱢᱚᱡᱽ᱾ ᱫᱤᱥᱚᱢ ᱯᱮᱲᱟ ᱠᱚ ᱱᱚᱣᱟ ᱞᱟᱹᱜᱤᱫ ᱦᱩᱫᱤᱥ ᱫᱚᱦᱚ ᱨᱮᱱᱟᱜ ᱠᱟᱛᱷᱟ, ᱥᱟᱱᱛᱟᱲᱟᱜ ᱟᱹᱨᱤᱪᱟᱹᱞᱤ ᱞᱮᱠᱟᱛᱮ ᱵᱚᱸᱜᱟ ᱵᱩᱨᱩ ᱞᱟᱹᱜᱤᱫ ᱫᱚ ᱫᱷᱩᱯ, ᱫᱷᱩᱬᱟᱹ, ᱛᱷᱟᱢᱟᱠᱩᱨ, ᱟᱫᱣᱟ ᱪᱟᱣᱞᱮ, ᱜᱩᱲ ᱛᱟᱵᱮᱱ ᱛᱮ ᱵᱚᱸᱜᱟ ᱵᱩᱨᱩ ᱵᱚᱱ ᱠᱟᱹᱢᱤ ᱢᱟ᱾ ᱟᱨᱦᱚᱸ ᱫᱤᱥᱟᱹ ᱵᱚᱱ ᱫᱚᱦᱚᱭ ᱢᱟ, ᱱᱤᱨᱚᱲ ᱱᱤᱨᱵᱟᱨ ᱠᱟᱛᱮ ᱵᱚᱱ ᱪᱟᱞᱟᱜ ᱢᱟ, ᱟᱯᱱᱟᱨᱟᱜ ᱦᱚᱨᱚᱜ ᱵᱟᱸᱫᱮ ᱨᱩ ᱨᱟᱦᱟ ᱛᱮᱵᱚᱱ ᱥᱮᱴᱮᱨᱚᱜ ᱢᱟ᱾ ᱦᱟᱺᱰᱤ ᱯᱟᱹᱨᱣᱟᱹ ᱥᱮ ᱧᱩ ᱵᱩᱞ ᱞᱮᱠᱟᱱᱟᱜ ᱡᱤᱱᱤᱥ ᱠᱚ ᱟᱹᱠᱷᱨᱤᱧ ᱫᱚ ᱮᱠᱟᱞ ᱛᱮ ᱢᱟᱱᱟ ᱢᱮᱱᱟᱜᱼᱟ᱾ ᱟᱯᱱᱟᱨᱟᱜ ᱥᱟᱢᱟᱱ, ᱠᱟᱹᱣᱰᱤ ᱮᱢᱟᱱ ᱛᱮᱭᱟᱜ ᱡᱚᱜᱟᱣ ᱠᱟᱛᱮ ᱯᱮ ᱫᱚᱦᱚᱭ ᱛᱟᱵᱚᱱᱟ᱾ ᱱᱮᱦᱚᱨᱤᱭᱟᱹ, ᱞᱩᱜᱩᱵᱩᱨᱩ ᱜᱷᱟᱱᱴᱟ ᱵᱟᱲᱤ ᱫᱷᱚᱨᱚᱢ ᱜᱟᱲ, TTPS, ᱞᱟᱞᱯᱟᱹᱱᱤᱭᱟᱹ᱾ ᱛᱮᱦᱮᱧᱟᱜ ᱱᱚᱣᱟ ᱟᱠᱷᱲᱟ ᱫᱚ ᱱᱚᱰᱮ ᱜᱮᱵᱚᱱ ᱠᱮᱪᱮᱫ ᱠᱟᱜ ᱠᱟᱱᱟ᱾ ᱵᱷᱤᱰᱤᱭᱳ ᱡᱩᱫᱤ ᱯᱮ ᱠᱩᱥᱤᱭᱟᱫᱟ, ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ᱾